ᱡᱟᱢᱟ ᱫᱷᱩᱛᱤ ᱫᱚ ᱪᱤᱠᱟᱹ ᱛᱮᱠᱚ ᱧᱮᱞ ᱩᱨᱩᱢ ᱵᱚᱱᱟ ᱠᱚ? ᱱᱤᱛᱚᱜ ᱴᱤᱞ ᱢᱮᱱᱛᱮ ᱧᱟᱢ ᱠᱮᱫ ᱢᱤᱫ ᱫᱷᱟᱣ ᱜᱮ᱾ ᱢᱤᱫ ᱫᱷᱟᱣ᱾ ᱫᱟᱭ ᱛᱮᱠᱚ ᱜᱮ ᱵᱟᱹᱱᱩᱜ ᱠᱚᱣᱟ᱾ ᱦᱮᱴ, ᱵᱟᱵᱟ᱾ ᱦᱮᱴ᱾ ᱪᱤᱨᱠᱟᱹᱣ ᱞᱟᱹᱜᱤᱫ᱾ ᱫᱮᱣᱟᱞ ᱠᱟᱱᱟ ᱥᱮ ᱪᱮᱫ ᱠᱷᱩᱨᱟ? ᱯᱚᱞᱚᱥᱛᱚᱨ ᱠᱟᱛᱮ? ᱦᱮᱸ? ᱢᱤᱢᱤᱫ ᱠᱩᱴᱤ ᱦᱚᱸᱯᱮ ᱦᱟᱹᱴᱤᱧ ᱵᱟᱲᱟ ᱟᱞᱮᱭᱟ ᱥᱮ ᱵᱟᱝ? ᱚᱠᱟ ᱞᱮᱠᱟᱧ ᱵᱩᱡᱟ, ᱰᱚᱵᱚᱞ ᱠᱳᱴ ᱦᱩᱭᱩᱜ ᱠᱟᱱᱟ, ᱥᱮ ᱞᱮᱠᱟ ᱯᱮ ᱠᱚᱨᱟᱣ ᱮᱫᱟ? ᱢᱤᱢᱤᱫ ᱠᱩᱴᱤ ᱦᱚᱸᱯᱮ ᱦᱟᱹᱴᱤᱧᱟ ᱥᱮ ᱵᱟᱝ ᱵᱩᱡᱷᱟᱹᱜ ᱠᱟᱱᱟ? ᱦᱮᱸ, ᱟᱨᱟᱢ ᱥᱮ ᱨᱮᱵᱮᱫ ᱢᱮ, ᱟᱨᱟᱢ ᱥᱮ᱾ ᱩᱨᱤᱡ ᱦᱚᱪᱚᱣᱟᱜ ᱥᱮ, ᱵᱷᱤᱛᱨᱤ ᱥᱮᱫ᱾ ᱦᱮᱸ, ᱩᱨᱤᱡ ᱵᱟᱝ, ᱢᱤᱫ ᱜᱷᱟᱹᱲᱤᱡ᱾ ᱦᱮᱸ, ᱦᱮᱸ, ᱱᱟᱭᱟ ᱛᱚ 5 ᱢᱤᱱᱤᱴ ᱛᱟᱦᱮᱱ ᱪᱟᱹᱦᱤ᱾ ᱡᱚᱦᱟᱨ ᱵᱮᱦᱟᱨ ᱦᱟᱹᱨᱤᱡ, ᱛᱟᱨᱯᱚᱨᱮ ᱚᱱᱛᱮ ᱫᱚ ᱟᱫᱚ ᱵᱮᱨᱮᱫ ᱠᱟᱛᱮ ᱡᱚᱦᱟᱨ᱾ ᱵᱮᱨᱮᱫ ᱠᱟᱛᱮ, ᱵᱮᱨᱮᱫ ᱠᱟᱛᱮ ᱵᱟᱹᱵᱩ᱾ ᱵᱮᱨᱮᱫ ᱠᱟᱛᱮ ᱵᱚᱱ ᱡᱚᱦᱟᱨ᱾ ᱵᱮᱨᱮᱫ ᱠᱟᱛᱮ, ᱵᱮᱨᱮᱫ ᱠᱟᱛᱮ᱾ ᱵᱟᱱᱟᱨ ᱜᱮ ᱵᱮᱨᱮᱫ ᱯᱮ᱾ ᱵᱟᱵᱲᱮ ᱦᱟᱲᱟᱢ ᱦᱚᱸ ᱡᱟᱶᱟᱭ ᱜᱚᱢᱠᱮ᱾ ᱵᱟᱝ ᱢᱮᱱ ᱞᱮᱠᱷᱟᱱ ᱵᱩᱡᱷᱟᱹᱣ ᱠᱟᱛᱷᱟ ᱵᱟᱝ᱾ ᱩᱱᱤ ᱫᱚ ᱵᱟᱵᱲᱮ ᱦᱟᱲᱟᱢ᱾ ᱵᱟᱝ, ᱵᱟᱠᱚ ᱵᱩᱡᱽ ᱫᱟᱲᱮᱭᱟᱜ ᱠᱟᱱᱟ᱾ ᱩᱱᱤ ᱫᱚ ᱵᱟᱝ ᱵᱟᱲᱟᱭ ᱦᱟᱲᱟᱢ᱾ ᱦᱮᱸ᱾ ᱚ, ᱵᱟᱝ ᱵᱟᱲᱟᱭ ᱦᱟᱲᱟᱢ᱾ ᱩᱱᱤ ᱛᱟᱭᱚᱢ ᱨᱮᱱ ᱦᱟᱭᱟᱨ ᱥᱟᱢᱴᱟᱣ ᱫᱚ ᱩᱱᱤ ᱪᱮᱫ ᱵᱟᱲᱟᱭᱟ? ᱩᱱᱤ ᱤᱫᱤ ᱦᱚᱨᱟᱭ ᱫᱟᱭ ᱩᱱᱤ᱾ ᱩᱱᱤ ᱫᱚ ᱪᱮᱫ ᱦᱚᱸ ᱵᱟᱭ ᱵᱟᱲᱟᱭᱟ᱾ ᱫᱩᱲᱩᱵ ᱢᱮ᱾ ᱢᱟ ᱦᱳ, ᱢᱟ ᱦᱳ᱾ ᱦᱮᱸ, ᱫᱟᱲᱮᱭᱟᱜ ᱠᱟᱱᱟ, ᱜᱟᱛᱮ ᱪᱟᱞᱟᱜ᱾ ᱱᱚᱜᱼᱚ ᱱᱚᱝᱠᱟ᱾ ᱚᱱᱠᱟ ᱛᱤᱨ ᱢᱟᱹᱱᱰᱤ ᱠᱚ ᱫᱩᱲᱩᱵ ᱮᱱᱟ, ᱦᱮᱸ, ᱛᱤᱨ ᱢᱟᱹᱱᱰᱤ ᱠᱚ ᱵᱮᱨᱮᱫ ᱮᱱᱟ ᱟᱨ ᱠᱚ ᱞᱟᱸᱫᱟ ᱵᱟᱲᱟ ᱡᱚᱝᱟ᱾ ᱟᱪᱪᱷᱟ, ᱱᱤᱛᱚᱜ ᱵᱟᱵᱲᱮ ᱵᱩᱲᱦᱤ ᱦᱚᱦᱚᱭ ᱯᱮ᱾ ᱩᱱᱤ ᱥᱟᱱᱛᱟᱲ ᱵᱤᱨ ᱨᱮᱱ ᱱᱚᱜᱼᱚ ᱱᱚᱝᱠᱟ ᱵᱚᱦᱚᱜ ᱯᱷᱟᱲᱤᱧ ᱛᱟᱦᱮᱸ ᱜᱚᱜ ᱠᱮᱫᱮᱭᱟ, ᱦᱮᱸ, ᱟᱨ ᱛᱩᱞ ᱠᱟᱛᱮ ᱞᱟᱫᱮ ᱠᱟᱜ ᱡᱟᱦᱟᱸᱭ ᱦᱮᱸ, ᱴᱷᱤᱠ ᱜᱮᱭᱟ᱾ ᱵᱟᱵᱲᱮ ᱵᱩᱲᱦᱤ᱾ ᱱᱩᱭ, ᱱᱩᱭ, ᱱᱩᱭ ᱦᱟᱯᱳᱭ, ᱱᱩᱭ, ᱱᱩᱭ ᱟᱫᱚ ᱵᱟᱝ, ᱟᱢ ᱨᱮᱱ ᱴᱟᱜ ᱵᱮᱨᱮᱫ ᱞᱮᱢ ᱞᱟᱦᱟ᱾ ᱵᱟᱝ, ᱱᱩᱭ ᱴᱟᱜ ᱞᱟᱦᱟ ᱵᱮᱨᱮᱫ᱾ ᱪᱤᱠᱟᱹᱛᱮ, ᱪᱤᱠᱟᱹ ᱛᱮ ᱢᱮᱛᱟᱭ ᱠᱟᱱᱟ? ᱩᱱᱤ ᱢᱤᱫᱴᱟᱝ ᱤᱭᱟᱹ ᱜᱮᱭᱟ ᱥᱮ ᱵᱟᱹᱲᱛᱤ ᱠᱟᱱᱟᱭ᱾ ᱩᱱᱤ ᱵᱟᱹᱲᱛᱤ ᱠᱟᱱᱟᱭ᱾ ᱦᱟᱹᱱᱤ ᱵᱟᱹᱲᱛᱤ ᱦᱚᱲ ᱫᱚ ᱟᱯᱱᱮ ᱜᱮ ᱧᱟᱢ ᱫᱟᱭ ᱯᱮᱦᱪᱟᱱ᱾ ᱩᱱᱤ ᱫᱚ ᱵᱤᱱᱟ ᱯᱚᱭᱥᱟ ᱛᱮ ᱫᱚᱢᱮ ᱠᱚ ᱮᱢᱟᱭ ᱠᱟᱱᱟ᱾ ᱵᱮᱨᱮᱫ ᱞᱮᱠᱷᱟᱡ ᱭᱟ, ᱮ ᱥᱤᱞᱟ᱾ ᱟᱫᱚ ᱱᱚᱰᱮ ᱛᱤᱱᱟᱹᱜ ᱠᱚ ᱡᱚᱦᱟᱨ ᱵᱟᱝ ᱭᱟ, ᱢᱮᱱᱟᱜ ᱛᱮ ᱜᱷᱩᱢᱛᱮ ᱯᱟᱣᱱᱟ᱾ ᱢᱟᱱᱮ ᱦᱳᱭ᱾ ᱟᱪᱪᱷᱟ, ᱱᱤᱛᱚᱜ ᱵᱟᱹᱱᱩᱜ, ᱱᱤᱛᱚᱜ ᱵᱟᱝ ᱪᱟᱵᱟ ᱠᱟᱱᱟ, ᱱᱚᱰᱮ ᱫᱩᱲᱩᱵ ᱢᱮ᱾ ᱟᱪᱪᱷᱟ, ᱚᱲᱟᱜ ᱨᱮ ᱟᱫᱚ ᱠᱟᱴᱮ ᱦᱮᱡ ᱥᱮᱴᱮᱨ ᱟᱠᱟᱱᱟ ᱯᱮᱲᱟ ᱠᱚ᱾ ᱮ, ᱮ, ᱛᱷᱚᱨᱚ᱾ ᱡᱟᱶᱟᱭ ᱵᱟᱹᱵᱩ ᱢᱮᱛᱟᱭ ᱢᱮ ᱦᱳ, ᱠᱷᱟᱨᱟ ᱢᱚᱨᱚᱫ ᱟᱫᱚ᱾ ᱫᱩᱲᱩᱵ ᱢᱮ ᱡᱟᱶᱟᱭ ᱵᱟᱹᱵᱩ᱾ ᱪᱮᱫ ᱦᱳ? ᱦᱮᱸ? ᱦᱮᱸ? ᱦᱤᱲᱤᱧ ᱠᱮᱫᱟ ᱱᱩᱭ ᱦᱚᱸ᱾ ᱚᱱᱟ ᱚᱛ ᱨᱮᱜᱮ ᱤᱭᱟᱹ ᱡᱟᱸᱜᱟ ᱥᱮᱫ ᱨᱮ, ᱦᱮᱸ᱾ ᱞᱟᱜᱟᱜ ᱜᱮᱭᱟ ᱦᱳ᱾ ᱢᱟᱱᱮ ᱚᱱᱟ ᱜᱟᱬᱟ ᱨᱮᱵᱮᱫ ᱛᱟᱢ᱾ ᱦᱮᱸ, ᱚᱱᱟ ᱦᱮᱸ, ᱤᱱᱠᱟ ᱨᱮᱵᱮᱫ ᱢᱮ, ᱡᱟᱦᱟᱸ ᱥᱮᱫ ᱜᱮ, ᱵᱟᱥ᱾ ᱨᱮᱵᱮᱫ ᱢᱮ, ᱵᱟᱥ᱾ ᱢᱟ, ᱚᱠᱟ ᱴᱷᱮᱡ ᱠᱚ ᱢᱮᱱᱟ ᱚᱸᱰᱮ ᱵᱟᱨᱭᱟ ᱵᱟᱵᱟ ᱠᱟᱱ ᱠᱚ ᱡᱟᱦᱟᱸ ᱢᱤᱫᱴᱮᱡ ᱫᱚᱦᱚᱭ ᱢᱮ᱾ ᱫᱚᱦᱚᱭ ᱢᱮ ᱟᱨ ᱯᱮ ᱴᱷᱮᱡ ᱡᱚᱦᱟᱨ ᱢᱮ᱾ ᱟᱨ ᱱᱩᱭ ᱦᱚᱸ ᱚᱠᱟ ᱥᱮᱫ ᱮᱢ ᱛᱟᱵᱚᱱ ᱠᱟᱱᱟ? ᱱᱩᱭ ᱢᱟᱹᱡᱷᱤ ᱦᱟᱲᱟᱢ ᱦᱚᱸ ᱛᱟᱦᱮᱱᱟ ᱱᱚᱰᱮ ᱨᱮᱱ᱾ ᱚᱠᱟ ᱥᱮᱫ ᱠᱚ ᱪᱟᱞᱟᱜᱼᱟ? ᱟᱨ ᱴᱷᱤᱠ ᱜᱮᱭᱟ, ᱢᱚᱡᱽ ᱵᱷᱟᱞᱤᱜᱼᱟ ᱱᱚᱣᱟ ᱪᱟᱬ᱾ ᱪᱟᱬ ᱫᱚ ᱪᱟᱬ ᱜᱮ, ᱟᱫᱚ ᱱᱚᱰᱮ ᱫᱚᱢ ᱱᱤᱝᱠᱟ ᱴᱷᱤᱠᱟ, ᱛᱚᱵᱮ ᱥᱮ ᱟᱢ ᱫᱚ ᱚᱱᱛᱮ ᱱᱚᱛᱮ᱾ ᱱᱤᱭᱚᱢ ᱫᱚ ᱠᱟᱱᱟ᱾ ᱦᱮᱸ? ᱱᱚᱰᱮ ᱫᱚᱦᱚᱭ ᱢᱮ, ᱱᱚᱰᱮ᱾ ᱵᱟᱝ, ᱩᱱᱟᱹᱜ ᱯᱮᱲᱟ᱾ ᱵᱟᱝ, ᱵᱟᱝ, ᱯᱮᱲᱟ ᱫᱚ ᱯᱮᱲᱟ᱾ ᱢᱟ, ᱱᱚᱰᱮ ᱫᱚᱦᱚᱭ ᱢᱮ ᱥᱮ, ᱱᱚᱰᱮ᱾ ᱱᱚᱰᱮ ᱜᱮ ᱫᱚᱦᱚᱭ ᱢᱮ᱾ ᱱᱚᱰᱮ ᱫᱚ ᱫᱚᱦᱚᱭ ᱢᱮ ᱥᱮ, ᱵᱟᱹᱱᱩᱭᱟ ᱩᱱᱤ ᱢᱟᱹᱡᱷᱤ ᱠᱷᱟᱡ᱾ ᱦᱮᱸ, ᱩᱱᱤᱭᱟᱜ ᱫᱚ ᱨᱚᱲᱤᱧ ᱤᱧ ᱫᱚ ᱱᱤᱛᱚᱝ ᱵᱟᱝ, ᱵᱟᱝ, ᱫᱚᱦᱚᱭ ᱢᱮ ᱥᱮ, ᱤᱧ ᱟᱞᱚᱢ ᱱᱚᱣᱟ ᱨᱮ, ᱟᱯᱮᱭᱟᱜ ᱠᱟᱛᱷᱟ ᱜᱤᱧ ᱢᱟᱱᱟᱣ ᱠᱟᱱᱟ᱾ ᱦᱮᱸ, ᱢᱟ᱾ ᱟᱪᱪᱷᱟ, ᱱᱚᱰᱮ ᱫᱚᱦᱚᱭ ᱢᱮ, ᱱᱚᱰᱮ ᱫᱚᱦᱚᱭ ᱢᱮ᱾ ᱱᱚᱰᱮ ᱫᱚᱦᱚᱭ ᱢᱮ ᱥᱮ᱾ ᱫᱚᱦᱚᱭ ᱢᱮ ᱥᱮ᱾ ᱧᱮᱞ, ᱱᱚᱣᱟ ᱫᱚ ᱢᱟᱱ ᱡᱤᱱᱤᱥ ᱠᱟᱱᱟ ᱥᱮ? ᱤᱭᱟᱹ ᱠᱟᱱᱟ, ᱦᱮᱸ ᱥᱮ? ᱵᱟᱝ᱾ ᱠᱟᱛᱷᱟ ᱡᱚᱦᱟᱨ ᱢᱮ᱾ ᱵᱚᱞᱮ ᱢᱟᱱ ᱥᱚᱱᱢᱟᱱ ᱚᱱᱟ ᱚᱞᱚᱜ ᱵᱟᱛ ᱠᱟᱱᱟ᱾ ᱦᱮᱸ᱾ ᱴᱷᱤᱠ ᱦᱮᱱᱟᱜ, ᱤᱫᱤ ᱠᱟᱛᱮ ᱫᱩᱲᱩᱵᱮᱢ ᱢᱤᱫ ᱠᱟᱹᱴᱤᱡ ᱟᱨ ᱚᱸᱰᱮ ᱠᱷᱚᱱ ᱟᱫᱚ ᱯᱮ ᱯᱟᱸᱠᱟ ᱪᱩᱲᱤ᱾ ᱟᱫᱚ ᱫᱩᱲᱩᱵ ᱢᱮ᱾ ᱟᱪᱪᱷᱟ, ᱢᱟ ᱵᱤᱴᱤ, ᱱᱩᱭ ᱫᱚ ᱟᱫᱮᱨ ᱠᱟᱭ ᱢᱮ᱾ ᱩᱱᱤ ᱫᱚ ᱟᱡ ᱛᱮᱜᱮ ᱵᱚᱞᱚ ᱩᱱᱤ ᱫᱚ, ᱩᱱᱤ ᱟᱫᱮᱨ ᱟᱨ ᱵᱟᱭ ᱟᱫᱮᱨᱟ, ᱚᱱᱟ ᱫᱚ ᱫᱟᱭᱤᱛᱛᱚ ᱫᱚᱨᱠᱟᱨ ᱫᱚ ᱛᱟᱭ ᱥᱮ ᱪᱮᱫ? ᱦᱮᱸ? ᱩᱱᱤ ᱫᱚ ᱦᱟᱸᱜ ᱟᱫᱚ ᱦᱮᱸ? ᱟᱫᱚ ᱮᱢᱟᱭᱟᱵᱚᱱ ᱜᱚᱴᱟ ᱤᱱᱠᱟ ᱠᱩᱞᱟ ᱡᱩᱴᱟᱣ ᱠᱟᱛᱮ᱾ ᱪᱮᱫ ᱠᱟᱱᱟ? ᱮᱫᱨᱮ ᱫᱚ ᱪᱮᱫ? ᱠᱟᱹᱢᱤ ᱠᱟᱛᱮ ᱠᱩᱲᱟᱭ ᱫᱚ ᱮᱢᱚᱜ ᱪᱟᱹᱭ᱾ ᱚᱱᱟ ᱠᱩᱲᱟᱭ ᱮᱢᱚᱜ ᱨᱮᱦᱚᱸ ᱮᱫᱨᱮ ᱠᱷᱟᱡ ᱫᱚ ᱛᱚᱵᱮ ᱛᱚ ᱪᱟᱵᱟᱭᱮᱱᱟ ᱫᱤᱥᱚᱢ᱾ ᱮᱫᱨᱮ ᱢᱮᱱᱠᱷᱟᱱ ᱵᱤᱱᱟᱹ ᱯᱚᱭᱥᱟ ᱛᱮ ᱫᱚᱢᱮ ᱵᱚ ᱮᱢᱟᱭᱟ᱾ ᱚᱱᱟ ᱜᱮ ᱢᱮᱱᱫᱟᱹᱧ, ᱠᱟᱹᱢᱤ ᱠᱟᱛᱮ ᱡᱩᱫᱤ ᱠᱩᱲᱟᱭ ᱡᱩᱫᱤ ᱦᱟᱛᱟᱣᱟ, ᱚᱱᱟ ᱨᱮᱦᱚᱸ ᱮᱫᱨᱮ ᱠᱷᱟᱡ ᱛᱚᱵᱮ ᱪᱟᱵᱟᱭᱮᱱᱟ, ᱫᱤᱥᱚᱢ ᱜᱮ ᱪᱟᱵᱟᱭᱮᱱᱟ᱾ ᱪᱮᱫ ᱵᱚ ᱠᱟᱹᱢᱤ ᱠᱟᱛᱮ ᱠᱩᱲᱟᱭ ᱫᱚ ᱮᱢᱚᱜ ᱪᱟᱹᱭ᱾ ᱢᱟ ᱴᱷᱤᱠ ᱜᱮᱭᱟ, ᱟᱵᱚ ᱠᱚ ᱵᱟᱲᱟᱭ ᱠᱷᱟᱡ ᱫᱚᱵᱚᱱ ᱨᱚᱲ ᱮᱫᱟ, ᱵᱟᱝ ᱵᱟᱲᱟᱭ ᱫᱚ ᱵᱟᱝ, ᱟᱫᱚ ᱪᱤᱠᱟᱹᱭᱟᱢ, ᱡᱟᱦᱟᱸ ᱦᱤᱱ ᱫᱤᱱ ᱚᱱᱟ ᱦᱤᱥᱟᱹᱵ ᱫᱚ᱾ ᱪᱤᱠᱟᱹ ᱵᱚ ᱪᱚᱰᱚᱨᱟ? ᱱᱚᱝᱠᱟ ᱦᱩᱭ ᱞᱮᱠᱟ ᱵᱟᱝ ᱦᱩᱭᱩᱜᱼᱟ, ᱢᱮᱱᱠᱷᱟᱱ ᱡᱟᱦᱟᱸ ᱢᱤᱫᱴᱟᱝ ᱱᱤᱭᱚᱢ᱾ ᱚᱱᱟᱜᱤᱧ ᱢᱮᱱᱫᱟᱹᱧ, ᱡᱟᱦᱟᱸᱭ ᱵᱟᱲᱟᱭ ᱠᱷᱟᱡ ᱫᱚ ᱴᱷᱤᱠ ᱜᱮ ᱢᱮᱱᱟ, ᱚᱱᱟ ᱫᱚ ᱵᱟᱲᱟᱭ᱾ ᱟᱨ ᱵᱟᱝ ᱵᱟᱲᱟᱭ ᱠᱷᱟᱡ ᱫᱚ ᱫᱚᱢᱮ ᱠᱚ ᱨᱚᱲ ᱮᱫᱟ᱾ ᱵᱟᱲᱟᱭ ᱡᱤᱱᱤᱥ ᱫᱚ ᱠᱟᱹᱢᱤ ᱢᱮ, ᱟᱨ ᱵᱟᱢ ᱵᱟᱲᱟᱭ ᱠᱷᱟᱡ ᱪᱩᱯᱪᱟᱯ ᱛᱟᱦᱮᱸ᱾ ᱵᱟᱲᱟᱭ ᱡᱤᱱᱤᱥ ᱫᱚ ᱟᱪᱪᱷᱟ, ᱟᱵᱚ ᱠᱚᱫᱚ ᱵᱚᱱ ᱵᱟᱲᱟᱭᱟ ᱥᱮ? ᱟᱵᱚ ᱫᱚᱵᱚᱱ ᱠᱚᱨᱟᱣ ᱜᱮᱭᱟ᱾ ᱥᱟᱢᱟᱝ ᱨᱮᱢ ᱛᱟᱦᱮᱱ ᱠᱷᱟᱡ ᱫᱚ᱾ ᱟᱨ ᱡᱟᱦᱟᱸ ᱵᱟᱭ ᱵᱟᱲᱟᱭᱟ, ᱩᱱᱤ ᱫᱚ ᱡᱷᱩᱸᱠᱩ ᱜᱮᱭᱟ, ᱚᱱᱟ ᱠᱷᱟᱹᱛᱤᱨ ᱞᱟᱹᱭᱟ, ᱤᱧ ᱠᱚ ᱢᱮᱛᱟᱹᱧ ᱠᱟᱱᱟ ᱡᱮ ᱥᱟᱞᱟ ᱱᱚᱣᱟ ᱜᱮᱠᱚ ᱠᱟᱹᱢᱤ᱾ ᱧᱮᱞᱮᱫ ᱛᱟᱵᱚᱱᱟᱯᱮ, ᱱᱚᱸᱰᱮ ᱫᱚ ᱡᱚᱢ ᱧᱩ ᱨᱮᱰᱤ ᱦᱩᱭᱩᱜ ᱠᱟᱱᱟ᱾ ᱱᱚᱜᱼᱚᱭ ᱱᱚᱣᱟ ᱫᱚ ᱡᱤᱞ ᱩᱛᱩ ᱠᱚ ᱠᱟᱱᱟ, ᱯᱞᱮᱴ ᱨᱮ ᱦᱟᱹᱴᱤᱧ ᱦᱩᱭ ᱠᱟᱱᱟ ᱦᱟᱸᱜ᱾ ᱟᱨ ᱫᱟᱠᱟ ᱡᱚᱢ ᱚᱠᱛᱚ ᱜᱮ ᱱᱚᱛᱮ ᱯᱟᱯᱚᱲ, ᱯᱟᱯᱚᱲ, ᱫᱟᱹᱞ ᱩᱛᱩ ᱠᱚ, ᱱᱚᱣᱟ ᱥᱚᱵᱽᱡᱤ ᱢᱮᱱᱟᱜᱼᱟ, ᱱᱚᱛᱮ ᱫᱚ ᱢᱟᱹᱨᱤᱪ ᱧᱮᱞᱮᱫ ᱛᱟᱵᱚᱱ ᱯᱮ᱾ ᱟᱨ ᱱᱚᱛᱮ ᱫᱚ ᱡᱚᱡᱚᱢ ᱠᱚ ᱫᱩᱲᱩᱵ ᱠᱟᱱ ᱛᱟᱵᱚᱱᱟ ᱯᱮᱱᱰᱮᱞ ᱵᱷᱤᱛᱨᱤ ᱨᱮ᱾ ᱱᱚᱜᱼᱚᱭ ᱫᱟᱠᱟ ᱩᱛᱩ ᱠᱚ ᱦᱟᱹᱴᱤᱧ ᱮᱫᱟ᱾ ᱛᱚ ᱧᱮᱞᱮᱫ ᱛᱟᱵᱚᱱᱟᱯᱮ, ᱢᱤᱫ ᱫᱷᱟᱣ ᱨᱮ 40 ᱡᱚᱱᱟ ᱦᱚᱲ ᱡᱚᱢ ᱨᱮᱱᱟᱜ ᱠᱮᱯᱟᱥᱤᱴᱤ ᱦᱮᱱᱟᱜᱼᱟ ᱱᱚᱣᱟ ᱯᱮᱱᱰᱮᱞ ᱨᱮ᱾ ᱧᱮᱞᱮᱫ ᱛᱟᱵᱚᱱᱟᱯᱮ, ᱡᱚᱢ ᱧᱩ ᱪᱟᱞᱟᱜ ᱠᱟᱱᱟ᱾ ᱛᱚ ᱜᱟᱛᱮ ᱠᱚ, ᱯᱷᱟᱭᱱᱟᱞᱤ ᱱᱩᱠᱩ ᱫᱚ ᱠᱷᱟᱣᱟ ᱵᱟᱲᱟ ᱠᱟᱛᱮ ᱱᱚᱜᱼᱚᱭ ᱵᱤᱫᱟᱹ ᱦᱩᱭᱩᱜ ᱠᱟᱱᱟ᱾ ᱧᱮᱞᱮᱫ ᱛᱟᱵᱚᱱᱟᱯᱮ, ᱜᱟᱹᱲᱤ ᱛᱷᱚᱲᱟ ᱠᱚᱫᱚ ᱞᱟᱦᱟᱭᱮᱱᱟ, ᱱᱚᱣᱟ ᱠᱤᱱ ᱜᱮ ᱞᱟᱥᱴᱮ ᱛᱟᱦᱮᱸ ᱠᱟᱱᱟ᱾ ᱱᱚᱜᱼᱚᱭ ᱱᱚᱰᱮ ᱯᱮᱭᱟ ᱵᱚᱱ ᱧᱮᱞ ᱠᱮᱫᱟ, ᱱᱚᱣᱟ ᱜᱮ ᱞᱟᱥᱴᱮ ᱛᱟᱦᱮᱸ ᱠᱟᱱᱟ᱾ ᱟᱨ ᱢᱤᱫᱴᱟᱝ ᱥᱮ ᱵᱟᱨᱭᱟ ᱛᱟᱦᱮᱸ ᱠᱟᱱᱟ, ᱚᱱᱟ ᱫᱚ ᱞᱟᱦᱟᱭᱮᱱᱟ᱾ ᱛᱚ ᱫᱮᱞᱟ ᱵᱚᱱ ᱵᱤᱫᱟᱹ ᱵᱟᱲᱟ ᱠᱟᱛᱮ ᱮᱨᱯᱚᱨ ᱫᱚ ᱱᱟᱦᱟᱜ ᱟᱨᱚ ᱵᱟᱹᱠᱤ ᱡᱟᱦᱟᱸ ᱠᱟᱹᱢᱤ ᱦᱮᱱᱟᱜᱼᱟ, ᱚᱱᱟ ᱠᱚᱵᱚᱱ ᱧᱮᱞᱟ᱾